ᱡᱚᱦᱟᱨ ᱜᱮ, ᱛᱮᱦᱮᱧᱟᱜ ᱵᱞᱚᱜ ᱨᱮ ᱟᱯᱮ ᱠᱚ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱜᱚᱢᱦᱟ ᱯᱟᱨᱟᱵᱽ ᱠᱟᱱᱟ᱾ ᱡᱚᱛᱚ ᱦᱚᱲ ᱜᱮᱠᱚ ᱠᱚᱱᱯᱷᱤᱭᱩᱡᱽ ᱟᱠᱟᱱᱟ ᱡᱮ ᱛᱮᱦᱮᱧ ᱯᱟᱨᱟᱵᱽ ᱥᱮ ᱜᱟᱯᱟ ᱯᱟᱨᱟᱵᱽ᱾ ᱛᱮᱦᱮᱧ ᱫᱚ ᱜᱚᱢᱦᱟ ᱯᱟᱨᱟᱵᱽ ᱠᱟᱱᱟ, ᱨᱟᱠᱷᱤ ᱛᱚᱞ ᱯᱟᱨᱟᱵᱽ, ᱨᱟᱠᱷᱤ ᱵᱚᱱᱫᱷᱚᱱ᱾ ᱟᱨ ᱜᱟᱯᱟ ᱫᱚ ᱱᱟᱦᱟᱜ ᱜᱚᱢᱦᱟ ᱯᱟᱨᱟᱵᱽ᱾ ᱜᱟᱯᱟ ᱜᱚᱢᱦᱟ ᱯᱟᱨᱟᱵᱽ ᱦᱚᱸ ᱱᱟᱦᱟᱜ ᱜᱚᱢᱦᱟ ᱯᱟᱨᱟᱵᱽ ᱠᱟᱱᱟ᱾ ᱛᱮᱦᱮᱧ ᱯᱟᱨᱟᱵᱽ ᱪᱮ ᱜᱟᱯᱟ ᱯᱟᱨᱟᱵᱽ ᱢᱮᱱᱛᱮ ᱚᱱᱟ ᱵᱟᱠᱚ ᱴᱷᱤᱠᱟᱹ ᱫᱟᱲᱮᱭᱟᱫᱟ᱾ ᱟᱨ ᱠᱤᱱᱛᱩ ᱯᱟᱨᱟᱵᱽ ᱫᱚ ᱜᱟᱯᱟ, ᱛᱮᱦᱮᱧ ᱫᱚ ᱵᱟᱝᱟ, ᱛᱮᱦᱮᱧ ᱫᱚ ᱜᱩᱨᱩᱵᱟᱨ ᱠᱟᱱᱟ᱾ ᱛᱮᱦᱮᱧ ᱫᱚ ᱨᱟᱠᱷᱤ ᱵᱚᱱᱫᱷᱚᱱ ᱟᱨ ᱜᱟᱯᱟ ᱫᱚ ᱱᱟᱦᱟᱜ ᱦᱩᱭᱩᱜ ᱠᱟᱱᱟ ᱯᱟᱨᱟᱵᱽ, ᱜᱚᱢᱦᱟ ᱯᱟᱨᱟᱵᱽ ᱱᱟᱦᱟᱜ ᱦᱩᱭᱩᱜᱼᱟ ᱥᱩᱠᱩᱞᱵᱟᱨ 12 ᱛᱟᱹᱨᱤᱠᱷ᱾ ᱟᱞᱮ ᱦᱚᱸ ᱚᱱᱠᱟ ᱜᱮ ᱠᱚ ᱠᱚᱱᱯᱷᱤᱭᱩᱡᱽ ᱟᱠᱟᱱᱟ ᱡᱮ ᱚᱱᱟ ᱢᱮᱱᱛᱮ ᱦᱟᱺᱰᱤ ᱦᱚᱸᱠᱚ ᱦᱟᱹᱨ ᱞᱮᱫ ᱛᱟᱦᱮᱸᱫ, ᱛᱮᱦᱮᱧ ᱜᱮ ᱤᱥᱤᱱ ᱟᱠᱟᱱᱟ, ᱚᱱᱟ ᱜᱮ ᱱᱟᱦᱟᱜ ᱱᱤᱛᱚᱝ ᱵᱚᱸᱜᱟᱭᱟ᱾ ᱱᱩᱭ ᱱᱚᱰᱮ ᱟᱨ ᱦᱟᱺᱰᱤ ᱱᱟᱦᱟᱜ ᱞᱤᱧ ᱵᱚᱸᱜᱟᱭᱟ᱾ ᱦᱟᱺᱰᱤ ᱤᱥᱤᱱ ᱟᱠᱟᱱᱟ, ᱚᱱᱟ ᱢᱮᱱᱛᱮ ᱛᱮᱦᱮᱧ ᱞᱤᱧ ᱵᱚᱸᱜᱟ ᱠᱟᱜ ᱠᱟᱱᱟ᱾ ᱜᱟᱯᱟ ᱫᱚ ᱤᱱᱟᱹ ᱫᱚ ᱦᱟᱺᱰᱤ ᱵᱚᱸᱜᱟ ᱫᱚ, ᱦᱟᱺᱰᱤ ᱵᱚᱸᱜᱟ ᱠᱷᱚᱱ ᱞᱤᱧ ᱚᱰᱚᱠ ᱜᱚᱫ ᱟᱠᱟᱱᱟ᱾ ᱟᱨ ᱯᱟᱨᱟᱵᱽ ᱵᱤᱥᱚᱭ ᱛᱮᱫᱚ ᱪᱮᱫ ᱮᱢ ᱢᱮᱱ ᱧᱚᱜᱟ, ᱢᱮᱱ ᱢᱮᱥᱮ᱾ ᱟᱨ ᱛᱮᱦᱮᱧ ᱦᱩᱱᱟᱹᱝ ᱯᱟᱨᱟᱵᱽ ᱠᱟᱱᱟ, ᱛᱮᱦᱮᱧ ᱫᱚ, ᱛᱮᱦᱮᱧ ᱪᱮ ᱜᱟᱯᱟ ᱯᱟᱨᱟᱵᱽ ᱠᱟᱱᱟ? ᱱᱤᱛᱚᱝ ᱫᱚ ᱵᱟᱹᱫᱽ ᱦᱤᱨᱤᱧ ᱦᱮᱡ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱫᱟᱜᱮᱫ ᱜᱮᱭᱟ᱾ ᱟᱨ ᱛᱮᱦᱮᱧ ᱫᱚ ᱜᱚᱢᱦᱟ ᱯᱟᱨᱟᱵᱽ ᱛᱮᱧ ᱦᱮᱡ ᱟᱠᱟᱱᱟ ᱵᱟᱹᱫᱽ ᱦᱤᱨᱤ᱾ ᱟᱫᱚ ᱠᱚ ᱢᱮᱱᱟ, ᱥᱮᱫᱟᱭ ᱦᱚᱲ ᱠᱚ ᱢᱮᱱᱟ, ᱜᱚᱢᱦᱟ ᱯᱟᱨᱟᱵᱽ ᱦᱤᱞᱳᱜ ᱫᱚ ᱵᱟᱹᱫᱽ ᱮᱢ ᱦᱤᱨᱤᱭᱟᱜ ᱠᱷᱟᱱ ᱵᱟᱹᱫᱽ ᱦᱩᱲᱩ ᱦᱚᱸ ᱨᱟᱹᱥᱠᱟᱹ ᱧᱚᱜᱚᱜᱼᱟᱭ, ᱠᱩᱥᱤ ᱧᱚᱜᱚᱜᱼᱟᱭ᱾ ᱟᱨ ᱛᱟᱨᱯᱚᱨᱮ ᱟᱭᱳᱼᱵᱟᱵᱟ ᱢᱮᱱᱟᱜ ᱠᱚ ᱞᱮᱠᱟ ᱜᱮ ᱵᱩᱡᱷᱟᱹᱜᱼᱟ᱾ ᱛᱟᱨᱯᱚᱨᱮ ᱩᱱᱟᱹᱜ ᱟᱵᱚ ᱨᱚᱦᱚᱭ ᱠᱚᱥᱴᱚ ᱛᱮᱵᱚ ᱨᱚᱦᱚᱭ ᱠᱟᱜᱼᱟ ᱵᱚ, ᱟᱨ ᱚᱱᱟ ᱠᱚᱛᱮ ᱵᱟᱹᱫᱽ ᱫᱚ ᱯᱟᱨᱟᱵᱽ ᱦᱤᱞᱳᱜ ᱠᱚ ᱦᱤᱨᱤ ᱧᱚᱜᱟᱜ ᱜᱮᱭᱟ᱾ ᱟᱨ ᱠᱩᱲᱤ ᱠᱚᱫᱚ ᱦᱟᱥᱟ ᱠᱚᱠᱚ ᱫᱤᱯᱤᱞᱟ ᱜᱚᱲᱟ ᱨᱮ ᱯᱮᱨᱮᱡ ᱵᱟᱠᱷᱨᱟ᱾ ᱟᱨ ᱠᱚᱲᱟ ᱠᱚᱫᱚ ᱵᱟᱹᱫᱽ ᱠᱚ ᱦᱤᱨᱤᱭᱟ, ᱯᱤᱴᱷᱟᱹ ᱠᱚ ᱞᱟᱴᱷᱟ ᱠᱚ ᱡᱚᱢ ᱠᱟᱛᱮ, ᱦᱟᱺᱰᱤ ᱠᱚ ᱵᱚᱸᱜᱟ ᱵᱟᱲᱟ ᱠᱟᱛᱮ ᱱᱤᱛᱚᱝ ᱛᱟᱨᱟᱥᱤᱧ ᱵᱮᱲᱟ ᱫᱚ ᱵᱟᱹᱫᱽ ᱠᱚ ᱦᱤᱨᱤᱭᱟ᱾ ᱛᱚᱵᱮ ᱫᱟᱜ ᱱᱚᱜᱼᱚᱭ ᱧᱩᱨ ᱞᱮᱫ ᱜᱮᱭᱟ, ᱱᱤᱛᱚᱝ ᱦᱚᱸ ᱯᱩᱨᱟᱹᱯᱩᱨᱤ ᱧᱩᱨ ᱞᱮᱫ ᱜᱮᱭᱟ᱾ ᱟᱨ ᱠᱚ ᱦᱚᱲ ᱫᱚ ᱱᱟᱦᱟᱜ ᱟᱹᱣᱨᱤ ᱠᱚ ᱚᱰᱚᱠᱚᱜ ᱜᱮᱭᱟ, ᱵᱟᱹᱫᱽ ᱴᱟᱺᱰᱤ ᱨᱮ ᱦᱚᱲ ᱜᱮ ᱵᱟᱠᱚ ᱧᱮᱞᱚᱜ ᱠᱟᱱᱟ᱾ ᱛᱮᱦᱮᱧ ᱫᱚ ᱯᱟᱨᱟᱵᱽ ᱠᱟᱱᱟ ᱥᱮ, ᱟᱨ ᱱᱟᱥᱮᱱᱟᱜ ᱞᱮᱴ ᱧᱚᱜ ᱠᱟᱛᱮ ᱱᱟᱦᱟᱜ ᱠᱚ ᱦᱤᱡᱩᱜᱼᱟ ᱵᱟᱹᱫᱽ ᱦᱤᱨᱤ ᱛᱮᱫᱚ ᱱᱟᱦᱟᱜ᱾ ᱫᱮᱞᱟ ᱵᱚ ᱧᱮᱞ ᱞᱮᱜᱮ, ᱡᱚᱛᱚ ᱦᱚᱲ ᱛᱮᱵᱚ ᱧᱮᱞ ᱥᱟᱸᱜᱮᱭᱟ᱾ ᱵᱟᱹᱫᱽ ᱛᱟᱞᱮ ᱵᱚ ᱧᱮᱞ ᱥᱟᱸᱜᱮᱭᱟ, ᱪᱮᱫ ᱞᱮᱠᱟ ᱞᱮ ᱨᱚᱦᱚᱭ ᱟᱠᱟᱫᱼᱟ, ᱪᱮᱫ ᱞᱮᱠᱟ ᱦᱩᱭ ᱟᱠᱟᱱᱟ ᱪᱮ ᱵᱟᱝᱟ, ᱡᱚᱛᱚ ᱦᱚᱲ ᱛᱮᱜᱮ ᱵᱚ ᱧᱮᱞ᱾ ᱱᱚᱣᱟ ᱫᱚ ᱛᱚᱲᱟ ᱜᱤᱲᱤ ᱠᱟᱱᱟ ᱛᱟᱞᱮ, ᱱᱮᱜᱼᱮ ᱦᱚᱞᱟ ᱢᱟᱦᱱᱫᱮᱨ ᱜᱮᱞᱮ ᱨᱚᱦᱚᱭ ᱟᱠᱟᱫᱼᱟ, ᱫᱷᱟᱹᱲᱤ ᱫᱷᱟᱹᱲᱤ ᱞᱮ ᱨᱚᱦᱚᱭ ᱟᱠᱟᱫᱼᱟ ᱱᱚᱣᱟ ᱫᱚ᱾ ᱫᱮᱞᱟ ᱵᱚ ᱟᱨᱦᱚᱸ ᱟᱨ ᱮᱴᱟᱜ ᱵᱟᱹᱫᱽ ᱠᱚᱵᱚ ᱧᱮᱞᱟ᱾ ᱱᱚᱰᱮ ᱜᱮ ᱱᱟᱦᱟᱜ ᱤᱧ ᱮᱦᱚᱵᱮᱜᱼᱟ᱾ ᱱᱚᱰᱮ ᱜᱷᱟᱹᱭ ᱚᱸᱰᱮᱧ ᱮᱥᱮᱫ ᱦᱚᱴᱚ ᱠᱟᱫᱼᱟ, ᱢᱮᱱᱟ ᱠᱚ ᱢᱤᱫ ᱵᱟᱨ ᱠᱩᱰᱤ ᱫᱚᱠᱚ ᱢᱟᱜᱽ ᱜᱮᱭᱟ᱾ ᱱᱚᱣᱟ ᱫᱚ ᱠᱮᱱᱟᱞ ᱠᱟᱱᱟ ᱛᱟᱞᱮ, ᱱᱚᱣᱟ ᱨᱮᱢᱟᱞ ᱠᱮᱱᱟᱞ ᱨᱮᱱᱟᱜ ᱱᱚᱣᱟ ᱫᱚ ᱥᱟᱠᱷᱟ ᱠᱮᱱᱟᱞ ᱠᱟᱱᱟ᱾ ᱱᱚᱣᱟ ᱫᱚ ᱪᱟᱹᱥᱤ ᱱᱚᱣᱟ ᱛᱮ ᱫᱟᱜ ᱞᱮ ᱧᱟᱢᱮᱜᱼᱟ᱾ ᱟᱨ ᱱᱚᱜᱼᱚ ᱱᱚᱝᱠᱟ ᱠᱚ ᱨᱚᱦᱚᱭ ᱵᱟᱲᱟ ᱟᱠᱟᱫᱼᱟ ᱡᱚᱛᱚ ᱵᱟᱹᱫᱽ᱾ ᱟᱞᱮ ᱥᱮᱫ ᱫᱚ ᱡᱚᱛᱚ ᱞᱮᱠᱟ ᱜᱮ ᱠᱚ ᱨᱚᱦᱚᱭᱟ, ᱡᱚᱛᱚ ᱞᱮᱠᱟ ᱜᱮᱠᱚ ᱨᱚᱦᱚᱭᱟ᱾ ᱦᱟᱱᱮ ᱦᱟᱱᱟ ᱠᱚᱨᱮ ᱜᱚᱴᱟ ᱜᱮᱠᱚ ᱨᱚᱦᱚᱭ ᱟᱠᱟᱫᱼᱟ᱾ ᱱᱚᱛᱮ ᱫᱚ ᱮᱨ ᱫᱚ ᱵᱟᱠᱚ ᱮᱨᱟ, ᱡᱚᱛᱚ ᱜᱮᱠᱚ ᱨᱚᱦᱚᱭ ᱟᱠᱟᱫᱼᱟ᱾ ᱡᱚᱛᱚ ᱜᱮᱞᱮ ᱨᱚᱦᱚᱭᱟ ᱟᱨ ᱮᱨ ᱫᱚ ᱢᱤᱫᱴᱤᱡ ᱦᱚᱸ ᱵᱟᱞᱮ ᱮᱨᱟ᱾ ᱱᱚᱣᱟ ᱠᱚᱫᱚ ᱩᱰᱷᱟᱹᱣ ᱟᱠᱟᱱᱟ, ᱱᱚᱣᱟ ᱦᱩᱲᱩ ᱠᱚᱫᱚ᱾ ᱱᱚᱜᱼᱚᱭ ᱛᱟᱦᱞᱮ ᱱᱚᱣᱟ ᱦᱚᱸ ᱟᱞᱮᱭᱟᱜ ᱵᱟᱹᱫᱽ ᱜᱮ, ᱱᱚᱣᱟ ᱦᱚᱸ ᱫᱷᱟᱹᱲᱤ ᱞᱮ ᱨᱚᱦᱚᱭ ᱟᱠᱟᱫᱼᱟ᱾ ᱱᱚᱣᱟ ᱫᱚ ᱡᱚᱛᱚ ᱠᱷᱚᱱ ᱢᱟᱲᱟᱝ ᱨᱮᱞᱮ ᱨᱚᱦᱚᱭ ᱞᱮᱫ ᱛᱮ ᱱᱤᱛᱚᱝ ᱛᱮᱫᱚ ᱩᱰᱷᱟᱹᱣ ᱟᱠᱟᱱᱟ᱾ ᱱᱩᱠᱤᱱ ᱱᱚᱰᱮ ᱱᱤᱛᱚᱝ ᱫᱚ ᱢᱩᱨᱢᱩ ᱵᱟᱹᱵᱩ ᱛᱤᱠᱤᱱ, ᱟᱨ ᱱᱩᱠᱤᱱ ᱥᱟᱞᱟᱜ ᱞᱤᱧ ᱧᱟᱯᱟᱢ ᱟᱠᱟᱱᱟ᱾ ᱢᱟᱥᱮ ᱞᱟᱹᱭ ᱵᱤᱱ, ᱚᱠᱟ ᱥᱮᱫ ᱵᱤᱱ ᱦᱮᱡ ᱟᱠᱟᱱᱟ ᱱᱚᱛᱮ ᱵᱟᱹᱫᱽ ᱨᱮᱫᱚ? ᱟᱹᱞᱤᱧ ᱫᱚ ᱵᱟᱹᱫᱽ ᱦᱤᱨᱤ ᱜᱮᱞᱤᱧ ᱦᱮᱡ ᱟᱠᱟᱱᱟ᱾ ᱛᱮᱦᱮᱧ ᱜᱮᱞᱮ ᱯᱟᱨᱟᱵᱚᱜ ᱠᱟᱱᱟ ᱯᱟᱨᱟᱵᱽ ᱢᱟ, ᱟᱨ ᱜᱟᱯᱟ ᱦᱚᱲ ᱢᱟᱠᱚ ᱢᱮᱱᱟ ᱜᱟᱯᱟ ᱯᱟᱨᱟᱵᱽ᱾ ᱟᱹᱞᱤᱧ ᱫᱚ ᱛᱮᱦᱮᱧ ᱜᱮᱞᱤᱧ ᱯᱟᱨᱟᱵᱽ ᱟᱠᱟᱱᱟ, ᱵᱟᱹᱫᱽ ᱦᱤᱨᱤ ᱞᱤᱧ ᱦᱮᱡ ᱟᱠᱟᱱᱟ᱾ ᱯᱤᱴᱷᱟᱹ ᱠᱚ ᱞᱟᱴᱷᱟ ᱠᱚ ᱡᱚᱢ ᱵᱟᱲᱟ ᱠᱟᱛᱮ? ᱦᱳᱭ, ᱡᱚᱢ ᱵᱟᱲᱟ ᱠᱟᱛᱮ ᱦᱮᱡ ᱦᱩᱭ ᱟᱠᱟᱱᱟ᱾ ᱟᱨ ᱟᱹᱵᱤᱱ ᱵᱟᱹᱫᱽ ᱦᱤᱨᱤ ᱵᱤᱱ ᱦᱮᱡ ᱟᱠᱟᱱᱟ, ᱟᱨ ᱠᱩᱲᱤ ᱠᱚᱫᱚ ᱪᱮᱫ ᱠᱚᱠᱚ ᱪᱮᱠᱟᱭᱮᱫᱼᱟ? ᱠᱩᱲᱤ ᱠᱚᱫᱚ ᱨᱩᱣᱟᱹᱲ ᱠᱟᱛᱮᱫ ᱩᱱᱠᱩ ᱦᱚᱸ ᱛᱟᱭᱱᱚᱢ ᱠᱟᱹᱢᱤ ᱦᱚᱨᱟ ᱠᱚᱢᱟ ᱢᱮᱱᱟᱜ ᱜᱮᱭᱟ ᱱᱟᱦᱟᱜ ᱟᱹᱰᱤ ᱜᱟᱱ, ᱟᱹᱣᱨᱤ ᱪᱟᱵᱟᱜ ᱜᱮᱭᱟ᱾ ᱛᱮᱦᱮᱧᱟᱜ ᱜᱚᱢᱦᱟ ᱠᱷᱟᱱ ᱢᱟ ᱱᱟᱦᱟᱜ ᱟᱨ ᱜᱮ ᱱᱟᱦᱟᱜ ᱠᱟᱹᱢᱤ ᱢᱟ ᱢᱮᱱᱟᱜ ᱜᱮᱭᱟ, ᱜᱟᱯᱟ ᱫᱷᱟᱹᱨᱤᱡ ᱛᱟᱵᱚ ᱢᱮᱱᱟᱜ ᱜᱮᱭᱟ ᱠᱟᱹᱢᱤ ᱦᱚᱸ᱾ ᱜᱟᱯᱟ ᱦᱚᱸ ᱠᱩᱲᱤ ᱦᱚᱸ ᱵᱟᱠᱚ ᱠᱟᱹᱢᱤᱭᱟ ᱚᱠᱟ ᱨᱮᱦᱚᱸ, ᱪᱮ ᱚᱠᱟ ᱥᱮᱫ ᱦᱚᱸ ᱵᱟᱠᱚ ᱪᱟᱞᱟᱜᱼᱟ᱾ ᱜᱟᱯᱟ ᱦᱚᱸ ᱡᱚᱢ ᱧᱩ ᱠᱟᱛᱮᱫ ᱚᱲᱟᱜ ᱨᱮᱜᱮ ᱛᱟᱦᱮᱸ ᱦᱩᱭᱩᱜᱼᱟ᱾ ᱟᱪᱪᱷᱟ ᱢᱩᱨᱢᱩ ᱵᱟᱹᱵᱩ, ᱢᱟᱥᱮ ᱞᱟᱹᱭ ᱵᱤᱱ ᱮᱱᱠᱷᱟᱱ ᱵᱟᱹᱫᱽ ᱫᱚ ᱪᱮᱫ ᱪᱤᱠᱟ ᱵᱚ ᱦᱤᱨᱤᱭᱟ ᱛᱮᱦᱮᱧᱟᱜ ᱫᱤᱱ ᱨᱮ? ᱛᱮᱦᱮᱧᱟᱜ ᱫᱤᱱ ᱫᱚ ᱥᱮᱫᱟᱭ ᱦᱟᱯᱲᱟᱢ ᱠᱚ ᱪᱮ ᱱᱩᱠᱩ ᱯᱩᱨᱩᱫᱷᱩᱞ ᱦᱚᱲ ᱠᱚ ᱥᱮᱫᱟᱭ ᱠᱚ ᱛᱟᱦᱮᱸ ᱞᱮᱱᱟ, ᱵᱟᱹᱫᱽ ᱠᱚ ᱦᱤᱨᱤ ᱛᱟᱦᱮᱸᱫ ᱪᱮᱫ ᱵᱟᱠᱷᱨᱟ, ᱚᱱᱟ ᱦᱚᱸᱞᱤᱧ ᱞᱟᱹᱭ ᱜᱮ ᱥᱟᱰᱮ ᱜᱮᱭᱟ᱾ ᱟᱨ ᱵᱟᱹᱫᱽ ᱦᱮᱡ ᱠᱟᱛᱮᱫ ᱢᱤᱫ ᱵᱟᱨ ᱠᱩᱰᱤ ᱦᱟᱥᱟ ᱨᱟᱠᱟᱵ ᱠᱟᱛᱮᱫ ᱟᱲᱮ ᱠᱚᱦᱚᱸ ᱵᱚ ᱟᱲᱮ ᱨᱩᱣᱟᱹᱲ ᱜᱮᱭᱟ᱾ ᱟᱨ ᱚᱱᱟ ᱡᱟᱦᱟᱸ ᱵᱷᱩᱜᱟᱹᱜ ᱠᱚᱜᱼᱟ ᱠᱟᱴᱠᱚᱢ ᱠᱚ, ᱚᱱᱟ ᱠᱚᱦᱚᱸ ᱵᱚ ᱛᱮᱛᱮᱫ ᱜᱮᱭᱟ᱾ ᱚᱱᱟ ᱵᱟᱠᱷᱨᱟ ᱵᱟᱹᱫᱽ ᱠᱚᱫᱚ ᱵᱚ ᱦᱤᱨᱤᱭᱟ᱾ ᱟᱨ ᱱᱚᱣᱟ ᱦᱩᱲᱩ ᱫᱚ ᱢᱤᱫᱴᱟᱝ ᱞᱚᱠᱠᱷᱤ ᱠᱟᱱᱟ, ᱢᱤᱫᱴᱟᱝ ᱫᱟᱬᱟ ᱵᱟᱲᱟ ᱧᱚᱜ ᱠᱟᱛᱮᱫ ᱵᱟᱹᱫᱽ ᱫᱚᱵᱚᱱ ᱥᱮᱱᱚᱜᱼᱟ ᱜᱚᱢᱦᱟ ᱯᱟᱨᱟᱵᱽ ᱦᱤᱞᱳᱜ ᱫᱚ᱾ ᱦᱚᱸ, ᱟᱹᱰᱤ ᱟᱹᱰᱤ ᱫᱷᱚᱱᱭᱚᱵᱟᱫ᱾ ᱡᱚᱦᱟᱨ ᱜᱮ᱾ ᱱᱚᱜᱼᱚᱭ ᱱᱤᱛᱚᱝ ᱫᱚᱧ ᱫᱟᱬᱟ ᱦᱩᱭ ᱠᱮᱜᱼᱟ᱾ ᱚᱱᱟ ᱫᱚ ᱢᱩᱪᱟᱹᱫ ᱨᱮ ᱩᱛᱟᱹᱨ ᱱᱚᱰᱮ ᱫᱚᱧ ᱦᱮᱡ ᱟᱠᱟᱱᱟ ᱦᱟᱸᱜ᱾ ᱚᱱᱟ ᱫᱚ ᱱᱚᱰᱮ ᱫᱚ ᱛᱟᱞᱮ ᱱᱚᱜᱼᱚ ᱱᱚᱣᱟ ᱜᱚᱲᱟ ᱠᱚ ᱟᱞᱮᱭᱟᱜ ᱜᱮ, ᱟᱨ ᱱᱚᱣᱟ ᱜᱚᱲᱟ ᱠᱚ ᱟᱞᱮᱭᱟᱜ ᱜᱮ᱾ ᱱᱚᱜᱼᱚᱭ ᱱᱚᱰᱮ ᱯᱩᱠᱷᱨᱤ, ᱚᱱᱟ ᱯᱩᱠᱷᱨᱤ ᱦᱚᱸ ᱟᱞᱮᱭᱟᱜ ᱜᱮ, ᱫᱤᱱ ᱠᱟᱞᱚᱢ ᱞᱮ ᱞᱟ ᱦᱚᱪᱚ᱾ ᱵᱟᱹᱫᱽ ᱠᱚᱫᱚ ᱦᱟᱱᱮ ᱦᱟᱱᱠᱟᱛᱮ ᱢᱮᱱᱟᱜᱼᱟ, ᱚᱱᱟ ᱞᱟᱛᱟᱨ ᱥᱮᱫ ᱛᱮ᱾ ᱚᱱᱟ ᱠᱚᱫᱚ ᱵᱟᱹᱫᱽ ᱠᱟᱱᱟ ᱡᱚᱛᱚ᱾ ᱱᱚᱜᱼᱚᱭ ᱛᱟᱞᱮ ᱵᱟᱹᱭᱦᱟᱹᱲ, ᱱᱚᱣᱟ ᱫᱚ ᱥᱟᱺᱜᱤᱧ ᱵᱟᱹᱭᱦᱟᱹᱲ ᱠᱟᱱᱟ ᱛᱟᱞᱮ᱾ ᱱᱚᱣᱟ ᱟᱞᱮᱭᱟᱜ ᱵᱟᱹᱫᱽ ᱯᱟᱨᱚᱢ ᱞᱮᱱᱠᱷᱟᱱ ᱜᱮ ᱦᱟᱱᱛᱮ ᱫᱚ ᱯᱚᱛᱱᱟ ᱥᱤᱢᱟᱹ᱾